दो बार कम से कम। और जो शिष्य है ना, उसने क्या करिए, इतनी बड़ी बड़ी दो शिष्य लिए, दो के लिए एक किला है ना। ᱡᱚᱦᱟᱨ, ᱤᱧ ᱜᱮ ᱥᱩᱫᱤᱯ ᱦᱮᱢᱵᱨᱚᱢ, ᱟᱯᱮ ᱧᱮᱞ ᱠᱟᱱᱟ SS Hembrom blog YouTube channel. ᱪᱚᱞᱚ, ᱛᱮᱦᱮᱧ ᱦᱚᱸ ᱡᱟᱦᱟᱸ ᱞᱮᱠᱟ ᱜᱮ ᱟᱨ ᱢᱤᱫᱴᱮᱱ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱵᱚᱱᱟ᱾ ᱛᱮᱦᱮᱧ ᱫᱚᱵᱚᱱ ᱧᱮᱞᱟ ᱱᱤᱭᱟᱹ ᱯᱟᱧᱡᱟᱵᱽ ᱨᱮᱭᱟᱜ ᱦᱩᱲᱩ ᱨᱚᱦᱚᱭ ᱠᱚ ᱪᱮᱫ ᱞᱮᱠᱟ ᱞᱮ ᱠᱟᱹᱢᱤ ᱠᱟᱱᱟ ᱟᱨ ᱚᱠᱟ ᱨᱮ ᱛᱟᱦᱮᱱ ᱠᱟᱱᱟ, ᱱᱤᱭᱟᱹ ᱦᱚᱸ ᱟᱞᱮᱭᱟᱜ ᱴᱷᱤᱠᱟᱹᱱᱟ ᱦᱚᱸᱞᱮ ᱞᱟᱹᱭ ᱥᱚᱫᱚᱨ ᱟᱯᱮᱭᱟ᱾ ᱪᱚᱞᱚ, ᱟᱨ ᱪᱮᱫ ᱞᱮᱠᱟ ᱱᱚᱛᱮᱱᱟᱜ ᱦᱩᱲᱩ ᱠᱚᱞᱮ ᱨᱚᱦᱚᱭᱮᱫᱟ, ᱠᱟᱹᱴᱤᱡ ᱧᱮᱞ ᱫᱟᱲᱮᱭᱟᱜᱼᱟ ᱯᱮ᱾ ᱟᱹᱰᱤ ᱢᱟᱡᱟ ᱜᱮᱞᱮ ᱨᱚᱦᱚᱭᱮᱫᱟ, ᱟᱹᱰᱤ ᱢᱟᱡᱟ ᱵᱩᱡᱷᱟᱹᱜ ᱠᱟᱱᱟ᱾ ᱪᱚᱞᱚ ᱧᱮᱞ ᱤᱱᱟᱹᱜᱮ᱾ ᱜᱟᱭᱥ, ᱱᱚᱰᱮ ᱯᱮ ᱧᱮᱞ ᱫᱟᱲᱮᱭᱟᱜ ᱠᱟᱱᱟ, ᱜᱟᱹᱪᱷᱤ ᱛᱩᱫ ᱞᱮ ᱦᱮᱡ ᱠᱟᱱᱟ᱾ ᱚᱱᱮ ᱜᱟᱹᱪᱷᱤ ᱞᱮ ᱛᱩᱫᱟ, ᱟᱨ ᱞᱮ ᱛᱩᱫ ᱠᱮᱫᱟ᱾ ᱱᱚᱜᱼᱚᱭ ᱢᱤᱫ ᱜᱷᱟᱹᱲᱤᱡ ᱦᱩᱭᱱᱟ, ᱚᱱᱟ ᱛᱩᱫ ᱠᱮᱫᱟ ᱜᱟᱹᱪᱷᱤ᱾ दो बार कम से कम। ᱨᱟᱠᱟᱵ ᱠᱟᱱᱟᱞᱮ, ᱟᱨᱦᱚᱸ ᱚᱸᱰᱮ ᱞᱮ ᱥᱟᱡᱟᱣ ᱮᱫᱟ᱾ ᱟᱨ ᱱᱚᱰᱮ ᱫᱚ ᱰᱟᱝᱨᱟᱭ ᱠᱚ ᱚᱨᱟ, ᱢᱤᱫᱴᱮᱱ ᱥᱤᱝᱜᱮᱞ ᱰᱟᱝᱨᱟ ᱥᱟᱜᱟᱲ ᱚᱨᱟ᱾ ᱱᱤᱛᱚᱜ ᱫᱚ ᱦᱩᱲᱩ ᱨᱚᱦᱚᱭ ᱞᱮ ᱪᱟᱞᱟᱜ ᱠᱟᱱᱟ᱾ ᱦᱟᱱᱮ ᱜᱟᱹᱪᱷᱤ ᱞᱟᱦᱟᱭᱮᱱ ᱛᱟᱞᱮᱭᱟ, ᱩᱱᱠᱩ ᱛᱟᱞᱮ ᱢᱩᱱᱤ ᱥᱟᱱᱟᱢ, ᱟᱨ ᱟᱞᱮ ᱱᱚᱛᱮ ᱢᱮᱱᱟᱜ ᱠᱚᱣᱟ ᱛᱷᱚᱲᱟ᱾ ᱚᱱᱠᱟ ᱨᱚᱦᱚᱭ ᱦᱩᱭ ᱠᱟᱱᱟ ᱱᱚᱛᱮᱱᱟᱜ᱾ ᱜᱟᱭᱥ, ᱦᱟᱱᱮ ᱦᱟᱱᱛᱮ ᱨᱮ ᱚᱱᱮ ᱡᱟᱠᱡᱚᱠᱚᱜ ᱠᱟᱱ ᱛᱟᱞᱮ ᱜᱮᱭᱟ, ᱛᱚ ᱞᱮ ᱪᱟᱞᱟᱜ ᱠᱟᱱᱟ ᱟᱞᱮ ᱦᱚᱸ᱾ ᱵᱟᱦᱨᱮ ᱢᱮᱱᱟᱜ ᱞᱮᱭᱟ ᱥᱟᱱᱟᱢ ᱦᱚᱲ, ᱟᱯᱟᱱ ᱟᱹᱯᱤᱱ ᱞᱮ ᱪᱟᱞᱟᱜ ᱠᱟᱱᱟ᱾ ᱛᱚ ᱟᱹᱰᱤ ᱤᱱᱟᱹ ᱨᱮᱜᱮ ᱛᱮᱦᱮᱧ ᱫᱚ 2 ᱫᱤᱱ ᱦᱩᱭᱮᱱ ᱛᱟᱞᱮᱭᱟ ᱦᱩᱲᱩ ᱨᱚᱦᱚᱭ᱾ ᱦᱚᱞᱟ ᱦᱚᱸᱞᱮ ᱨᱚᱦᱚᱭ ᱞᱮᱫᱟ, ᱛᱮᱦᱮᱧ ᱦᱚᱸ ᱱᱚᱜᱼᱚᱭ ᱤᱱᱟᱹ ᱫᱚᱥᱟᱨ ᱫᱤᱱ ᱠᱟᱱ ᱛᱟᱞᱮᱭᱟ᱾ ᱟᱨ ᱱᱚᱛᱮ ᱫᱚ ᱢᱚᱠᱟ ᱨᱮ ᱵᱟᱨᱭᱟ ᱜᱟᱹᱪᱷᱤ ᱟᱨ ᱢᱤᱫᱴᱮᱱ ᱠᱟᱛᱮ ᱜᱟᱹᱪᱷᱤ ᱠᱚ ᱮᱢᱟ᱾ ᱟᱨ ᱱᱤᱭᱟᱹ ᱫᱤᱥᱚᱢ ᱫᱚ ᱫᱤᱠᱠᱟᱛ ᱫᱚ ᱟᱵᱚ ᱞᱮᱠᱟᱜᱮ, ᱠᱤᱱᱛᱩ ᱯᱷᱟᱞ ᱫᱚ ᱟᱭᱢᱟ ᱨᱚᱠᱚᱢ ᱢᱮᱱᱟᱜᱼᱟ ᱱᱚᱛᱮ ᱫᱚ᱾ ᱟᱨ ᱢᱩᱭ ᱫᱚ ᱠᱟᱴ ᱨᱮᱭᱟᱜ ᱢᱩᱭ ᱠᱟᱱᱟ, ᱟᱹᱰᱤ ᱵᱷᱟᱨᱤ᱾ ᱜᱩᱦᱩᱢ ᱛᱚᱞᱟ ᱠᱟᱱᱟ ᱱᱤᱭᱟᱹ ᱫᱚ, ᱦᱮᱸ? ᱥᱮ ᱦᱩᱲᱩ ᱛᱚᱞᱟ? ᱜᱩᱦᱩᱢ ᱵᱩᱥᱤ, ᱵᱷᱤᱛᱤᱨ ᱜᱩᱦᱩᱢ ᱵᱩᱥᱤ ᱢᱮᱱᱟᱜᱼᱟ᱾ ᱵᱟᱦ! ᱜᱟᱭᱥ, ᱜᱩᱦᱩᱢ ᱵᱩᱥᱤ ᱵᱷᱚᱨᱟ ᱢᱮᱱᱟᱜᱼᱟ᱾ ᱱᱤᱭᱟᱹ ᱫᱚ ᱪᱮᱫ ᱠᱚ ᱫᱟᱵ ᱠᱟᱜᱼᱟ? ᱜᱩᱦᱩᱢ ᱵᱩᱥᱤ ᱛᱮᱜᱮ ᱥᱮ ᱟᱹᱲ ᱛᱮᱜᱮ? ᱟᱹᱲ ᱛᱮᱜᱮ ᱠᱚ ᱫᱟᱵ ᱠᱟᱜᱼᱟ᱾ ᱛᱤᱱᱟᱹᱜ ᱵᱟᱛᱨᱟ ᱧᱮᱞᱚᱜ ᱠᱟᱱᱟ, ᱵᱟᱝ ᱞᱚᱦᱚᱫ ᱞᱚᱦᱚᱫ ᱱᱤᱭᱟᱹ ᱫᱚ᱾ ᱪᱮᱫ? ᱯᱚᱨᱟᱞᱤ᱾ ᱯᱚᱨᱟᱞᱤ, ᱯᱚᱨᱟᱞᱤ᱾ ᱵᱟᱴ ᱱᱚᱛᱮ ᱫᱚ ᱯᱚᱨᱟᱞᱤ ᱠᱚ ᱢᱮᱛᱟᱜᱼᱟ ᱯᱟᱧᱡᱟᱵᱽ ᱨᱮᱫᱚ᱾ ᱟᱞᱮ ᱫᱚ ᱜᱩᱦᱩᱢ ᱛᱚᱞᱟ, ᱜᱩᱦᱩᱢ ᱵᱩᱥᱤ ᱠᱚ ᱤᱭᱟᱹ ᱟᱹᱪᱩᱨ ᱠᱟᱜᱼᱟ, ᱫᱟᱵ ᱟᱹᱪᱩᱨ ᱠᱟᱜᱼᱟ ᱠᱚ᱾ ᱛᱚ, ᱦᱚᱸᱜᱼᱚ ᱱᱚᱝᱠᱟ᱾ ᱯᱷᱟᱭᱱᱟᱞᱤ ᱦᱩᱲᱩ ᱨᱚᱦᱚᱭ ᱞᱮ ᱞᱟᱜᱟᱣᱱᱟ᱾ ᱦᱟᱭ ᱨᱮ, ᱢᱚᱡᱽ ᱯᱮ ᱧᱮᱞᱚᱜ ᱠᱟᱱ, ᱵᱚᱨᱥᱟ ᱦᱩᱲᱩ ᱦᱚᱲ ᱞᱮᱠᱟᱜᱮ᱾ ᱨᱚᱦᱚᱭ ᱫᱟᱠᱚ᱾ ᱟᱞᱮ ᱨᱮᱱ ᱫᱚᱞ ᱠᱟᱱᱟ ᱠᱚ, ᱟᱞᱮ ᱫᱚ ᱢᱤᱫ ᱯᱷᱮᱨ ᱛᱮᱠᱚ ᱨᱚᱦᱚᱭ ᱥᱟᱹᱛ ᱠᱟᱛᱮ ᱟᱨ ᱢᱤᱫ ᱯᱷᱮᱨ ᱠᱚ ᱞᱟᱜᱟᱣ ᱠᱟᱱᱟ, ᱟᱞᱮ ᱦᱚᱸ ᱞᱮ ᱪᱟᱞᱟᱜ ᱠᱟᱱᱟ᱾ ᱩᱱᱠᱩ ᱧᱮᱞᱮᱫ ᱠᱚᱣᱟ ᱠᱚ ᱨᱚᱦᱚᱭᱮᱫᱟ᱾ ᱱᱤᱭᱟᱹ ᱫᱚ ᱢᱤᱫ ᱠᱷᱮᱞᱟ ᱠᱚ ᱢᱮᱛᱟᱜᱼᱟ᱾ ᱜᱟᱭᱮᱥ ᱫᱚᱞᱮ ᱵᱷᱟᱜᱟᱣᱱᱟ, ᱱᱚᱜᱼᱚᱭ ᱞᱮ ᱪᱟᱞᱟᱜ ᱠᱟᱱᱟ ᱨᱩᱢ ᱛᱮ᱾ ᱛᱮᱦᱮᱧ ᱞᱮᱠᱟ ᱫᱚ ᱦᱩᱭᱮᱱ ᱛᱟᱞᱮᱭᱟ᱾ ᱚᱱᱟ ᱫᱚ ᱤᱭᱟᱹ ᱨᱮ, ᱛᱟᱨᱠᱮᱥᱥᱚᱨ ᱨᱮ, ᱩᱲᱤᱥᱥᱟ ᱟᱞᱮ ᱪᱟᱞᱟᱜ ᱠᱟᱱᱟ ᱟᱨ ᱞᱮ ᱜᱚᱞᱯᱚᱜ ᱠᱟᱱᱟ, ᱚᱠᱟ ᱠᱚ ᱮᱠᱥᱤᱰᱮᱱᱴ ᱠᱟᱱᱟ ᱚᱱᱟ ᱨᱮᱭᱟᱜ ᱜᱚᱞᱯᱚ ᱜᱮ᱾ ᱟᱨ ᱦᱚᱸᱜᱼᱚ ᱠᱚ ᱱᱤᱭᱟᱹ ᱥᱴᱟᱭᱤᱞ ᱛᱤᱧ ᱫᱚ ᱦᱚᱸᱜᱼᱚᱭ ᱯᱮ ᱧᱮᱞᱮᱫ ᱠᱟᱱᱟ᱾ ᱜᱟᱭᱮᱥ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱱᱤᱭᱟᱹ ᱜᱮ ᱢᱩᱪᱟᱹᱫ ᱮᱱ ᱛᱟᱵᱚᱱᱟ᱾ ᱛᱚ ᱟᱨ ᱱᱮᱠᱥᱴ ᱵᱷᱤᱰᱤᱭᱳ ᱵᱚᱱ ᱧᱟᱯᱟᱢᱟ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱛᱟᱵᱚᱱ ᱯᱮ᱾